ᱡᱚᱦᱟᱨ, ᱤᱧ ᱢᱟᱱᱪᱟᱸᱫᱽ ᱦᱟᱸᱥᱫᱟ ᱢᱟᱯᱟᱱᱡᱤ, ᱟᱨ ᱢᱟᱱᱪᱟᱸᱫᱽ ᱦᱟᱸᱥᱫᱟ ᱢᱟᱯᱟᱱᱡᱤ ᱤᱭᱩᱴᱤᱭᱩᱵ ᱪᱮᱱᱮᱞ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱛᱮᱦᱮᱧ ᱤᱧ ᱥᱮᱴᱮᱨ ᱟᱠᱟᱱᱟ ᱢᱟᱱᱚᱛᱟᱱ ᱥᱭᱟᱢ ᱵᱮᱥᱨᱟ ᱡᱤᱣᱤ ᱨᱟᱲᱮᱡ, ᱡᱟᱦᱟᱸᱭ ᱫᱚ ᱯᱚᱲᱚᱭᱟᱦᱟᱴ ᱵᱞᱚᱠ ᱨᱮᱭᱟᱜ ᱛᱟᱢᱵᱟᱡᱟᱣᱲ ᱟᱹᱛᱩ ᱠᱷᱚᱱᱟᱜ ᱟᱭᱟᱜ ᱟᱥᱚᱞ ᱟᱹᱛᱩ ᱫᱚ ᱡᱟᱱᱟᱢ ᱟᱹᱛᱩ ᱫᱚ ᱠᱟᱱ ᱛᱟᱭᱟ᱾ ᱢᱮᱱᱠᱷᱟᱱ ᱛᱮᱦᱮᱧ ᱩᱱᱤᱭᱟᱜ ᱟᱨ ᱢᱤᱫᱴᱮᱱ ᱴᱚᱞᱟ ᱢᱮᱱᱟᱜ ᱛᱟᱭᱟ, ᱟᱨ ᱢᱤᱫᱴᱮᱱ ᱡᱚᱱᱚᱢ ᱟᱹᱛᱩ ᱵᱟᱨᱟᱵᱟᱨᱤ ᱜᱮ ᱢᱮᱱᱟᱜ ᱛᱟᱭᱟ, ᱚᱱᱟ ᱫᱚ ᱦᱩᱭᱩᱜ ᱠᱟᱱᱟ ᱪᱤᱛᱨᱚᱧᱡᱚᱱ ᱢᱤᱦᱤᱡᱟᱢ ᱟᱢ ᱵᱟᱜᱟᱱ ᱨᱮᱭᱟᱜ, ᱢᱤᱦᱤᱡᱟᱢ ᱨᱮᱭᱟᱜ ᱟᱢ ᱵᱟᱜᱟᱱ ᱢᱤᱫᱴᱮᱱ ᱴᱚᱞᱟ ᱠᱟᱱᱟ᱾ ᱟᱨ ᱱᱩᱭ ᱡᱟᱦᱟᱸ ᱥᱭᱟᱢ ᱵᱮᱥᱨᱟ ᱡᱤᱣᱤ ᱨᱟᱲᱮᱡ, ᱡᱟᱦᱟᱸᱭ ᱫᱚ ᱥᱟᱱᱛᱟᱞᱤ ᱚᱱᱚᱞᱤᱭᱟᱹ ᱠᱟᱱ ᱛᱟᱵᱚᱱᱟ, ᱜᱟᱹᱠᱷᱩᱲ ᱚᱱᱚᱞᱤᱭᱟᱹ ᱠᱟᱱᱟᱭ, ᱟᱨ ᱵᱟᱝ ᱥᱟᱱᱛᱟᱞᱤ ᱥᱟᱦᱤᱛ ᱟᱠᱟᱫᱮᱢᱤ 2018 ᱨᱮ ᱦᱟᱢᱮᱴ ᱠᱟᱜᱼᱟ᱾ ᱟᱨ ᱱᱩᱭᱟᱜ ᱟᱹᱰᱤᱜᱟᱱ ᱥᱟᱦᱤᱛᱭᱚ ᱨᱮ ᱮᱱᱮᱢ, ᱥᱟᱱᱛᱟᱲᱤ ᱥᱟᱦᱤᱛᱭᱚ ᱮᱱᱮᱢ ᱢᱮᱱᱟᱜ ᱛᱟᱭᱟ᱾ ᱛᱚᱵᱮ ᱢᱤᱫ ᱵᱟᱨ ᱠᱟᱛᱷᱟ ᱵᱟᱲᱟᱭ ᱦᱚᱪᱚᱭᱮᱫ ᱵᱚᱱᱟ᱾ ᱟᱨ ᱡᱟᱦᱟᱸᱭ ᱴᱷᱮᱱ ᱥᱟᱱᱛᱟᱲ ᱥᱟᱶᱛᱟ ᱨᱮ ᱥᱟᱹᱜᱟᱹᱭ ᱵᱟᱝ ᱛᱟᱦᱮᱱ ᱠᱷᱟᱱ, ᱚᱱᱟ ᱢᱟ ᱡᱟᱣᱜᱤᱧ ᱢᱮᱱᱟ, ᱛᱚᱵᱮ ᱟᱹᱰᱤ ᱱᱟᱯᱟᱭ ᱫᱚ ᱜᱟᱞᱢᱟᱨᱟᱣ ᱠᱚᱨᱮ ᱵᱟᱝ ᱟᱹᱭᱠᱟᱹᱜᱼᱟ᱾ ᱛᱚ ᱟᱹᱞᱤᱧ ᱫᱚ ᱧᱟᱯᱟᱢᱮᱱ ᱛᱚᱨᱟ ᱠᱷᱚᱡ ᱜᱮ ᱵᱚᱭᱦᱟ ᱥᱟᱹᱜᱟᱹᱭ, ᱤᱧ ᱨᱮᱱ ᱫᱟᱫᱟ ᱠᱟᱱᱟᱭ᱾ ᱟᱨ ᱥᱟᱱᱛᱟᱲ ᱥᱚᱢᱟᱡᱽ ᱨᱮ ᱫᱚ ᱢᱮᱱ ᱠᱮᱭᱟ ᱥᱚᱱᱟ ᱠᱟᱱᱟᱭ᱾ ᱡᱟᱦᱟᱸ ᱟᱭᱟᱜ ᱢᱤᱫᱴᱮᱡ ᱠᱤᱛᱟᱹᱵᱤᱧ ᱧᱮᱞ ᱞᱮᱫᱟ ᱯᱟᱹᱦᱤᱞ ᱫᱚ, ᱚᱱᱟ ᱫᱚ ᱫᱟᱹᱢᱤᱱ ᱯᱤᱭᱳ, ᱚᱱᱟ ᱨᱮᱜᱮ ᱚᱞ ᱠᱟᱜ ᱛᱟᱦᱮᱱᱟ, ᱡᱟᱦᱟᱸ ᱠᱷᱚᱱᱤᱧ ᱦᱤᱡᱩᱜ ᱱᱟᱭᱚ, ᱥᱚᱱᱟ ᱥᱚᱱᱟ ᱜᱮ ᱚᱞ ᱫᱚᱦᱚ᱾ ᱟᱢᱨᱮᱱ ᱥᱚᱱᱟ ᱫᱚ ᱵᱟᱹᱧ ᱵᱟᱝ ᱠᱟᱱᱟ ᱛᱚᱣᱟ ᱫᱟᱨᱮ, ᱥᱟᱱᱛᱟᱲ ᱥᱚᱢᱟᱡᱽ ᱨᱮᱱ ᱥᱚᱱᱟ ᱫᱚ᱾ ᱛᱚᱵᱮ ᱢᱤᱫᱴᱮᱱ ᱵᱟᱰᱟᱭ ᱡᱚᱝ ᱥᱟᱱᱟ ᱞᱮᱭᱟ ᱫᱟᱫᱟ, ᱱᱚᱜᱼᱚᱭ ᱡᱮ ᱥᱟᱱᱛᱟᱲᱤ ᱥᱟᱶᱦᱮᱫ ᱨᱮ ᱩᱱᱟᱹᱜ ᱰᱷᱮᱨ ᱮᱱᱮᱢ ᱟᱯᱮᱭᱟᱜ ᱢᱮᱱᱟᱜᱼᱟ, ᱟᱨ ᱟᱯᱮ ᱵᱤᱫᱟᱹᱞᱟᱜ, ᱟᱨ ᱟᱯᱮ ᱵᱤᱫᱟᱹᱞᱟᱜ ᱪᱮᱫ ᱠᱚ ᱠᱟᱛᱷᱟᱢ ᱫᱤᱥᱟᱹᱭᱮᱫᱟ? ᱱᱤᱛᱚᱜ ᱪᱮᱫ ᱞᱮᱠᱟ ᱦᱟᱞᱚᱛ ᱢᱮᱱᱟᱜᱼᱟ ᱟᱥᱚᱠᱟᱭᱛᱮ ᱥᱟᱱᱛᱟᱲ ᱯᱟᱨᱜᱟᱱᱟ ᱨᱮ ᱥᱟᱶᱦᱮᱫ ᱨᱮᱭᱟᱜ ᱠᱟᱛᱷᱟ? ᱛᱮᱦᱮᱧ ᱜᱟᱯᱟ ᱥᱟᱱᱛᱟᱲ ᱯᱟᱨᱜᱟᱱᱟ ᱨᱮᱭᱟᱜ ᱥᱟᱶᱦᱮᱫ ᱪᱚᱨᱪᱟ ᱫᱚ ᱛᱷᱚᱲᱟ ᱰᱷᱤᱞᱤ ᱥᱤᱞᱤ ᱢᱟᱪᱷᱟ ᱜᱮ ᱧᱮᱞᱚᱜ ᱠᱟᱱᱟ᱾ ᱚᱠᱟ ᱡᱚᱠᱷᱟᱡ ᱮᱱᱛᱮ ᱟᱞᱮ ᱞᱮ ᱞᱮᱵᱮᱫ ᱠᱮᱫ ᱥᱟᱶᱦᱮᱫ ᱜᱚᱰᱟ ᱨᱮ, ᱩᱱ ᱡᱚᱠᱷᱟᱱ ᱫᱚ ᱯᱩᱲᱟᱹᱭᱟ ᱦᱟᱴ ᱨᱮ ᱜᱤᱫᱽᱨᱟᱹ ᱚᱠᱛᱮ ᱢᱤᱰᱤᱞ ᱥᱠᱩᱞ ᱨᱮ ᱯᱟᱲᱦᱟᱜ ᱠᱟᱱ ᱡᱚᱠᱷᱮᱡ ᱰᱚᱢᱟᱱ ᱥᱟᱦᱩ ᱥᱟᱢᱤᱨ ᱦᱚᱛᱮᱛᱮ ᱥᱟᱯᱲᱟᱣᱟ ᱦᱚᱲ ᱥᱚᱢᱵᱟᱫ, ᱩᱱ ᱫᱚ ᱵᱤᱸᱰᱟᱹ ᱠᱮ ᱵᱤᱸᱰᱟᱹ ᱚᱸᱰᱮ ᱯᱩᱲᱟᱹᱭᱟ ᱦᱟᱴ ᱯᱳᱥᱴ ᱚᱯᱷᱤᱥ ᱨᱮ ᱦᱤᱡᱩᱜ ᱠᱟᱱ ᱛᱟᱦᱮᱸᱫ᱾ ᱟᱫᱚ ᱚᱠᱟ ᱞᱮᱠᱟᱛᱮ ᱪᱚ ᱚᱸᱰᱮᱱᱤᱡ ᱰᱟᱠ ᱯᱤᱭᱚᱱ ᱟᱞᱮ ᱥᱮᱸᱫᱽᱨᱟ ᱧᱟᱢ ᱧᱟᱢ ᱛᱮ ᱟᱯᱟᱱ ᱟᱹᱯᱤᱱ ᱟᱛᱳ ᱨᱮᱭᱟᱜ ᱚᱱᱟ ᱦᱚᱲ ᱥᱚᱢᱵᱟᱫ ᱮᱢᱟᱞᱮ ᱠᱟᱱ ᱛᱟᱦᱮᱸᱫ ᱟᱨ ᱤᱫᱤ ᱦᱚᱴᱚ ᱞᱟᱹᱜᱤᱫ ᱛᱮ ᱱᱮᱦᱚᱨᱚᱜ ᱠᱟᱱ ᱛᱟᱦᱮᱸᱫ, ᱱᱚᱣᱟ ᱫᱚ ᱚᱱᱟ ᱟᱛᱳ ᱨᱮᱭᱟᱜ ᱠᱟᱱᱟ, ᱱᱚᱣᱟ ᱫᱚ ᱱᱚᱣᱟ ᱟᱛᱳ ᱨᱮᱭᱟᱜ ᱟᱯᱮᱭᱟᱜ ᱠᱟᱱᱟ, ᱤᱫᱤ ᱠᱟᱜ ᱯᱮ᱾ ᱛᱟᱦᱮᱸᱫ ᱟᱹᱰᱤ ᱨᱟᱹᱥᱠᱟᱹ ᱟᱞᱮ ᱦᱚᱸ᱾ ᱟᱫᱚ ᱚᱱᱟ ᱪᱤᱴᱷᱤ ᱠᱚ ᱤᱭᱟᱹ ᱠᱚ ᱚᱱᱟ ᱠᱚᱢᱟ ᱞᱮ ᱮᱢᱟ ᱠᱚᱣᱟ ᱴᱷᱤᱠ ᱜᱮ, ᱢᱮᱱᱠᱷᱟᱱ ᱦᱚᱲ ᱥᱚᱢᱵᱟᱫ ᱨᱮ ᱡᱟᱦᱟᱸ ᱯᱟᱲᱦᱟᱣᱟᱜ ᱨᱟᱥᱟ ᱪᱮᱯᱮᱡᱟᱜ ᱥᱟᱶᱦᱮᱫ ᱛᱟᱦᱮᱱ ᱠᱟᱱᱟ, ᱚᱱᱚᱬᱦᱮ, ᱠᱟᱹᱦᱱᱤ, ᱢᱮᱥᱠᱚᱡ, ᱚᱱᱟ ᱠᱚᱫᱚ ᱟᱹᱰᱤ ᱠᱟᱡᱟᱠ ᱞᱮ ᱯᱟᱲᱦᱟᱣᱮᱫ ᱛᱟᱦᱮᱱ ᱩᱱ ᱡᱚᱠᱷᱟᱡ ᱫᱚ᱾ ᱢᱚᱱᱮ ᱚᱱᱟᱨᱮ ᱜᱟᱹᱰᱭᱟᱹᱜ ᱠᱟᱱ ᱛᱟᱦᱮᱸᱫ᱾ ᱚᱱᱠᱟ ᱚᱱᱠᱟ ᱛᱮᱜᱮ ᱚᱱᱟ ᱥᱟᱶᱦᱮᱫ ᱜᱚᱰᱟ ᱨᱮᱫᱚ ᱞᱟᱦᱟ ᱤᱫᱤᱭᱮᱱᱟ᱾ ᱟᱫᱚ ᱧᱮᱞ ᱠᱮᱫᱟ, ᱱᱚᱣᱟ ᱨᱮᱢᱟ ᱟᱹᱰᱤ ᱢᱚᱡᱽ ᱢᱚᱡᱽ ᱠᱚ ᱚᱞ ᱟᱠᱟᱱ, ᱛᱚ ᱟᱵᱚ ᱦᱚᱸ ᱢᱤᱫ ᱵᱟᱨ ᱛᱷᱟᱨ ᱵᱚ ᱚᱞ ᱞᱮᱜᱟ ᱞᱮᱠᱷᱟᱡ ᱪᱮᱫ ᱞᱮᱠᱟ ᱪᱷᱟᱯᱟᱜᱼᱟ ᱥᱮ ᱵᱟᱝ, ᱟᱪᱪᱷᱟ ᱵᱚᱱ ᱧᱮᱞᱟ᱾ ᱟᱫᱚ ᱚᱸᱰᱮ ᱤᱧ ᱦᱚᱸ ᱠᱚ ᱩᱫᱽᱜᱟᱹᱣ ᱠᱤᱫᱤᱧᱟ, ᱩᱥᱠᱩᱨ ᱠᱤᱫᱤᱧᱟ ᱠᱚ ᱠᱚᱲᱟ ᱠᱚ, ᱟᱢ ᱢᱟᱢ ᱱᱚᱣᱟ ᱠᱚᱢ ᱚᱞ ᱵᱟᱲᱟᱭ ᱜᱮᱪᱚ, ᱛᱷᱚᱲᱟ ᱜᱟᱱ ᱢᱟ ᱠᱩᱨᱩᱢᱩᱴᱩᱭ ᱢᱮ, ᱢᱤᱫ ᱵᱟᱨᱭᱟ ᱠᱩᱞ ᱢᱮ ᱫᱮᱣᱜᱷᱚᱨ ᱛᱮ, ᱚᱯᱷᱤᱥ ᱛᱮ ᱠᱩᱞ ᱢᱮ, ᱪᱷᱟᱯᱟᱭᱟ ᱥᱮ ᱠᱚ ᱵᱟᱝ, ᱟᱪᱪᱷᱟ ᱵᱚᱱ ᱧᱮᱞᱟ᱾ ᱟᱫᱚ ᱚᱱᱮ ᱢᱤᱫᱴᱮᱱ ᱵᱟᱨᱭᱟ ᱚᱱᱚᱬᱦᱮ ᱚᱱᱟ ᱠᱚ ᱡᱚᱲᱟᱣ ᱵᱟᱲᱟ ᱠᱟᱛᱮ ᱚᱱᱮ ᱠᱚ ᱠᱩᱞᱤᱧ ᱮᱦᱚᱵ ᱠᱮᱫᱟ᱾ ᱟᱨ ᱛᱷᱚᱲᱟ ᱫᱤᱱ ᱛᱟᱭᱚᱢ ᱠᱷᱟᱡ ᱜᱮ ᱩᱱ ᱡᱚᱠᱷᱟᱡ ᱫᱚ ᱰᱚᱠᱴᱚᱨ ᱰᱚᱢᱚᱱ ᱥᱟᱦᱩ ᱥᱟᱺᱜᱤᱧ ᱨᱮ ᱛᱟᱦᱮᱸ ᱠᱟᱱᱟ᱾ ᱵᱟᱞᱮ ᱦᱟᱛᱟᱝ ᱨᱮ ᱡᱟᱜᱮ ᱚᱞ ᱞᱮᱱ, ᱟᱫᱚ ᱩᱱᱤ ᱫᱚ ᱟᱹᱰᱤ ᱚᱱᱟ ᱠᱚ ᱧᱮᱞ ᱠᱟᱛᱮ ᱠᱩᱥᱤ ᱛᱮ ᱟᱞᱮ ᱠᱚ ᱩᱫᱽᱜᱟᱹᱣ ᱞᱮᱠᱟ ᱚᱱᱟ ᱠᱚ ᱥᱩᱫᱷᱨᱟᱹᱣ ᱠᱟᱛᱮ, ᱤᱭᱟᱹ ᱠᱟᱛᱮ ᱚᱱᱟᱭ ᱪᱷᱟᱯᱟ ᱥᱚᱫᱚᱨᱮᱫ ᱛᱟᱦᱮᱸᱫ᱾ ᱟᱫᱚ ᱚᱱᱟ ᱦᱟᱯᱛᱟ ᱯᱤᱪᱷᱟᱹ ᱢᱟ ᱚᱸᱰᱮ ᱦᱚᱲ ᱥᱚᱢᱵᱟᱫ ᱦᱤᱡᱩᱜ ᱜᱮ᱾ ᱟᱫᱚ ᱢᱤᱫ ᱵᱟᱨ ᱥᱚᱯᱛᱟᱦ ᱵᱟᱫ ᱚᱱᱟ ᱞᱮ ᱧᱟᱢ ᱠᱮᱫ ᱠᱷᱟᱱ ᱟᱹᱰᱤ, ᱟᱫᱚ ᱚᱱᱮ ᱠᱚ ᱢᱮᱱᱟ ᱵᱩᱨᱩ ᱪᱟᱹᱴᱟᱹᱱᱤ ᱞᱮᱠᱟ ᱮᱠᱫᱚᱢ ᱢᱚᱱᱮ ᱫᱚ ᱦᱟᱨᱟᱭᱮᱱᱟ, ᱟᱫᱚ ᱱᱚᱜᱼᱚᱭ ᱪᱮ ᱪᱷᱟᱯᱟᱜ ᱠᱟᱱ ᱛᱟᱵᱚ᱾ ᱟᱹᱰᱤ ᱨᱟᱹᱥᱠᱟᱹ ᱠᱟᱛᱷᱟ᱾ ᱦᱚᱲ ᱥᱚᱢᱵᱟᱫ ᱡᱟᱦᱟᱸ ᱛᱟᱦᱮᱸ ᱠᱟᱱᱟ, ᱟᱨ ᱦᱚᱲ ᱥᱚᱢᱵᱟᱫ ᱛᱮᱜᱮ ᱛᱮᱦᱮᱧ ᱩᱱᱟᱹᱜ ᱜᱟᱱ ᱚᱱᱚᱞᱤᱭᱟᱹ ᱵᱮᱱᱟᱣ ᱠᱮᱫ ᱠᱚᱣᱟ, ᱟᱥᱚᱠᱟᱭᱛᱮ ᱟᱵᱚ ᱥᱟᱱᱛᱟᱲ ᱯᱟᱨᱜᱟᱱᱟ ᱨᱮ᱾ ᱱᱤᱛ ᱢᱟ ᱚᱱᱟ ᱢᱟ ᱞᱚᱴᱚᱢ ᱪᱟᱞᱟᱜ ᱠᱟᱱᱟ᱾ ᱢᱮᱱᱠᱷᱟᱱ ᱱᱤᱛ ᱪᱮᱫ ᱞᱮᱠᱟᱛᱮ ᱱᱚᱣᱟ ᱵᱚᱱ ᱞᱟᱦᱟ ᱤᱫᱤᱭᱟ, ᱪᱮᱫ ᱞᱮᱠᱟᱱᱟᱜ ᱚᱱᱠᱟᱱᱟᱜ ᱯᱞᱮᱴᱯᱷᱚᱨᱢ ᱵᱚᱱ ᱧᱟᱢᱟ ᱡᱟᱦᱟᱸ ᱫᱚ ᱦᱚᱲ ᱥᱚᱢᱵᱟᱫ ᱮ ᱧᱟᱢ ᱞᱮᱫ, ᱩᱱᱟᱹᱜ ᱩᱱᱟᱹᱜ ᱚᱱᱚᱞᱤᱭᱟᱹ ᱵᱮᱱᱟᱣ ᱠᱮᱫ ᱠᱚ᱾ ᱱᱤᱛ ᱜᱚᱴᱟ ᱡᱮᱞᱟ ᱟᱥᱚᱠᱟᱭᱛᱮ ᱢᱮᱱ ᱞᱮᱠᱷᱟᱱ ᱟᱹᱰᱤ ᱵᱟᱹᱲᱛᱤ ᱚᱱᱚᱞᱤᱭᱟᱹ ᱢᱮᱱᱟᱜ ᱠᱚᱣᱟ, ᱩᱱᱠᱩᱣᱟᱜ ᱠᱤᱛᱟᱹᱵ ᱱᱤᱛᱚᱜ ᱤᱱᱴᱟᱨ, ᱢᱮᱴᱨᱤᱠ ᱠᱷᱚᱱ ᱰᱤᱜᱽᱨᱤ, ᱢᱟᱱᱮ ᱯᱤᱡᱤ ᱫᱷᱟᱹᱨᱤᱡ ᱪᱟᱞᱟᱜ ᱠᱟᱱᱟ᱾ ᱱᱚᱣᱟ ᱢᱟ ᱴᱷᱤᱠ, ᱢᱮᱱᱠᱷᱟᱱ ᱟᱢᱟᱜ ᱱᱚᱜᱼᱚᱭ ᱡᱮ ᱨᱮᱞᱣᱮ ᱰᱤᱯᱟᱨᱴᱢᱮᱱᱴ ᱨᱮ ᱢᱤᱫᱴᱮᱱ ᱴᱤᱴᱤ ᱠᱷᱚᱱ ᱮᱦᱚᱵ ᱠᱟᱛᱮ ᱥᱤᱱᱤᱭᱟᱨ ᱯᱳᱥᱴ, ᱥᱤᱱᱤᱭᱟᱨ ᱴᱤᱴᱤ ᱛᱟᱦᱮᱸ ᱠᱟᱱᱟ, ᱤᱱᱟᱹ ᱵᱟᱵᱡᱩᱫ ᱦᱚᱸ ᱱᱩᱱᱟᱹᱜ ᱰᱷᱮᱨ ᱠᱤᱛᱟᱹᱵ ᱮᱢ ᱚᱞ ᱠᱮᱫ ᱛᱟᱵᱚᱱᱟ, ᱱᱚᱣᱟ ᱱᱟᱥᱮᱭᱟᱜ ᱟᱵᱚ ᱵᱟᱲᱟᱭ ᱦᱚᱪᱚ ᱵᱚᱱᱟ ᱢᱤᱫᱴᱮᱱ᱾ ᱱᱚᱣᱟ ᱫᱚ ᱮᱱᱛᱮ ᱚᱱᱮ ᱱᱚᱠᱨᱤ ᱡᱤᱭᱚᱱ ᱨᱮ ᱛᱤᱨᱮᱧ ᱵᱚᱞᱚᱭᱮᱱᱟ, ᱟᱫᱚ ᱚᱱᱟ ᱥᱟᱶᱦᱮᱫ ᱪᱚᱨᱪᱟ ᱢᱟ ᱦᱮᱣᱟ ᱢᱟ ᱦᱟᱸᱰᱮ ᱥᱠᱩᱞ ᱵᱤᱫᱟᱹᱞ ᱠᱷᱚᱡ ᱜᱮ ᱛᱟᱦᱮᱸ ᱠᱟᱱ᱾ ᱟᱫᱚ ᱱᱚᱠᱨᱤ ᱡᱤᱭᱚᱱ ᱨᱮᱧ ᱵᱚᱞᱚᱭᱮᱱ ᱠᱷᱟᱱ ᱫᱚ, ᱢᱮᱱᱠᱷᱟᱱ ᱚᱱᱟ ᱦᱚᱲ ᱥᱚᱢᱵᱟᱫ ᱥᱟᱶᱛᱮ ᱡᱚᱯᱲᱟᱣ ᱫᱚ ᱛᱟᱦᱮᱸ ᱠᱟᱱ ᱜᱮᱭᱟ, ᱛᱟᱦᱮᱸᱭᱮᱱ ᱜᱮᱭᱟ᱾ ᱟᱫᱚ ᱚᱱᱟ ᱟᱨᱚᱧ ᱦᱤᱡᱩᱜ ᱥᱮᱱᱚᱜ ᱨᱮ ᱫᱮᱣᱜᱷᱚᱨ ᱥᱤᱵ ᱜᱚᱝᱜᱟ ᱨᱮ ᱚᱸᱰᱮ ᱥᱟᱢᱤᱨ ᱡᱤᱭᱟᱜ ᱚᱯᱷᱤᱥ ᱨᱮ, ᱚᱸᱰᱮ ᱦᱚᱸᱧ ᱵᱚᱞᱚ ᱫᱟᱨᱟᱜᱼᱟ᱾ ᱟᱨ ᱚᱱᱟ ᱦᱚᱲ ᱥᱚᱢᱵᱟᱫ ᱨᱮᱭᱟᱜ ᱟᱨᱚ ᱞᱟᱦᱟ ᱥᱮᱫᱟᱜ ᱠᱟᱹᱢᱤ ᱦᱚᱨᱟ ᱠᱚ, ᱚᱱᱟ ᱨᱮᱭᱟᱜ ᱯᱟᱹᱛᱤ ᱠᱚ, ᱟᱫᱚᱧ ᱢᱮᱛᱟᱭᱟ, "ᱫᱮᱱ, ᱤᱧ ᱫᱚ ᱵᱟᱹᱧ, ᱟᱹᱰᱤ ᱥᱟᱺᱜᱤᱧ ᱨᱮᱧ ᱛᱟᱦᱮᱱ ᱠᱟᱱᱟ, ᱯᱟᱲᱦᱟᱣ ᱟᱹᱧ᱾" ᱟᱫᱚ ᱚᱱᱮ ᱚᱱᱟ ᱥᱟᱹᱜᱟᱹᱭ ᱫᱚ ᱵᱟᱝ ᱛᱚᱯᱟᱜ ᱞᱮᱱᱟ᱾ ᱟᱫᱚ ᱟᱨᱦᱚᱸ ᱚᱞ ᱠᱚ ᱚᱱᱠᱟᱧ ᱡᱚᱢᱟᱣᱟᱭᱟ, ᱤᱭᱟᱹᱣᱟᱭᱟ, ᱤᱧ ᱦᱚᱸ ᱯᱟᱲᱦᱟᱣ ᱞᱟᱹᱜᱤᱫ ᱤᱧ ᱤᱫᱤᱭᱟ᱾ ᱚᱱᱠᱟ ᱚᱱᱠᱟ ᱛᱮᱜᱮ ᱟᱫᱚ ᱵᱤᱵᱷᱟᱜᱽ ᱨᱤᱧ ᱵᱚᱞᱚᱭᱮᱱ ᱨᱮᱦᱚᱸ, ᱟᱫᱚ ᱠᱟᱹᱢᱤ ᱢᱟ ᱠᱟᱱ ᱜᱮ, ᱠᱟᱹᱢᱤ ᱦᱩᱭᱩᱜ ᱜᱮᱭᱟ ᱡᱟᱦᱟᱸ ᱨᱮᱜᱮᱢ ᱛᱟᱦᱮᱱᱟ᱾ ᱢᱮᱱᱠᱷᱟᱱ ᱟᱞᱮᱭᱟᱜ ᱫᱚ ᱚᱱᱟ ᱫᱟᱬᱟᱱ ᱠᱟᱹᱢᱤ ᱜᱮ ᱦᱩᱭᱱᱟ᱾ ᱚᱱᱟ ᱵᱟᱫ ᱱᱚᱸᱰᱮᱧ ᱵᱚᱫᱞᱤ ᱦᱮᱡ ᱮᱱᱟ ᱟᱥᱟᱱᱥᱳᱞ ᱛᱮ᱾ ᱟᱥᱟᱱᱥᱳᱞ ᱠᱷᱚᱱ ᱫᱚ ᱯᱮ ᱥᱮᱫ ᱟᱞᱮ ᱫᱚ ᱱᱚᱸᱰᱮ ᱠᱷᱚᱱ ᱰᱤᱭᱩᱴᱤ ᱞᱮ ᱪᱟᱞᱟᱜᱼᱟ᱾ ᱢᱤᱫᱴᱮᱱ ᱫᱚ ᱵᱟᱨᱚᱱᱤ, ᱢᱤᱫᱴᱮᱱ ᱫᱚ ᱯᱟᱴᱱᱟ, ᱢᱤᱫᱴᱮᱱ ᱫᱚ ᱦᱟᱣᱲᱟ᱾ ᱟᱫᱚ ᱯᱮᱱᱮ ᱡᱟᱭᱜᱟ ᱨᱮᱜᱮ ᱪᱟᱞᱟᱣ ᱠᱟᱛᱮ, ᱟᱫᱚ ᱚᱸᱰᱮ ᱡᱟᱜᱮ 2 ᱜᱷᱚᱱᱴᱟ 4 ᱜᱷᱚᱱᱴᱟ ᱥᱚᱢᱚᱭ ᱞᱮ ᱧᱟᱢᱟ᱾ ᱟᱫᱚ ᱟᱯᱟᱱ ᱟᱹᱯᱤᱱ ᱦᱚᱲ, ᱚᱠᱚᱭ ᱫᱚ ᱯᱮᱲᱟ ᱠᱚ ᱦᱤᱨᱤ ᱠᱚᱣᱟ, ᱚᱠᱚᱭ ᱫᱚ ᱫᱟᱬᱟᱱ ᱠᱚ ᱪᱟᱞᱟᱜᱼᱟ, ᱚᱠᱚᱭ ᱫᱚ ᱪᱮᱫ ᱠᱚ ᱪᱤᱠᱟᱹᱭᱟ᱾ ᱟᱫᱚ ᱤᱧ ᱞᱮᱠᱟᱱ ᱦᱚᱲ ᱫᱚ ᱛᱷᱚᱲᱟ ᱜᱟᱱ ᱟᱫᱚ ᱚᱱᱮ ᱠᱟᱜᱚᱡᱽ ᱠᱚᱞᱚᱢ ᱥᱚᱸᱜᱮ ᱛᱮᱜᱮ ᱛᱟᱦᱮᱱ ᱠᱷᱟᱱ ᱟᱫᱚ ᱚᱱᱟ ᱨᱮᱜᱮ ᱟᱫᱚ ᱚᱱᱮ ᱢᱤᱫ ᱵᱟᱨ ᱚᱞ ᱠᱚ ᱡᱩᱲᱟᱹᱣ ᱵᱟᱲᱟᱭᱟ᱾ ᱚᱱᱠᱟ ᱚᱱᱠᱟ ᱛᱮᱜᱮ ᱟᱫᱚ ᱢᱤᱫ ᱵᱟᱨ ᱫᱚ ᱚᱱᱠᱟ ᱜᱮ ᱢᱟᱨᱮ ᱜᱟᱹᱠᱷᱩᱲ ᱱᱩᱠᱩ ᱠᱚ ᱢᱟᱱᱚᱛᱟᱱ ᱟᱹᱫᱤᱵᱟᱹᱥᱤ ᱪᱩᱱᱰᱟᱹ ᱥᱚᱨᱮᱱ ᱥᱤᱯᱟᱹᱦᱤ ᱟᱨ ᱚᱱᱠᱟᱱ ᱠᱚ ᱟᱹᱰᱤ ᱟᱭᱢᱟ ᱢᱟᱱᱚᱛᱟᱱ ᱠᱚ ᱥᱟᱶᱛᱮ ᱧᱟᱯᱟᱢ ᱦᱩᱭ ᱵᱟᱲᱟ ᱛᱮᱜᱮ ᱛᱟᱦᱮᱱᱟ᱾ ᱟᱫᱚ ᱠᱚ ᱢᱮᱱ ᱠᱮᱫᱟ, ᱱᱚᱜᱼᱚᱭ ᱟᱵᱚᱣᱟᱜ ᱫᱚ ᱡᱚᱛᱚ ᱜᱮ ᱱᱟᱥᱮ ᱱᱟᱥᱮ ᱫᱚ ᱴᱷᱤᱠ ᱜᱮ ᱪᱟᱞᱟᱜ ᱠᱟᱱ ᱛᱟᱵᱚᱱᱟ, ᱥᱟᱱᱛᱟᱞ ᱯᱟᱨᱜᱟᱱᱟ ᱢᱟ ᱚᱱᱚᱞᱤᱭᱟᱹ ᱢᱟ ᱟᱹᱰᱤ ᱰᱷᱮᱨ ᱜᱮ ᱢᱮᱱᱟᱜ ᱠᱚ, ᱢᱮᱱᱠᱷᱟᱱ ᱟᱵᱚᱣᱟᱜ ᱩᱯᱚᱱᱱᱟᱥ ᱥᱮ ᱜᱟᱢᱟᱢ ᱥᱮᱫ ᱛᱷᱚᱲᱟ ᱟᱹᱰᱤ ᱵᱚ ᱱᱤᱡᱚᱨ ᱜᱮᱭᱟ᱾ ᱟᱫᱚ ᱛᱷᱚᱲᱟ ᱠᱟᱹᱴᱤᱡ ᱠᱟᱹᱦᱱᱤ ᱢᱟᱢ ᱚᱞᱮᱫ ᱜᱮ, ᱟᱫᱚ ᱱᱚᱣᱟ ᱡᱤᱞᱤᱧ ᱠᱟᱹᱦᱱᱤ ᱜᱟᱢᱟᱢ ᱥᱮᱫ ᱦᱚᱸ ᱛᱷᱚᱲᱟ ᱢᱤᱫ ᱫᱚᱢ ᱠᱩᱨᱩᱢᱩᱴᱩ ᱞᱮᱜᱟᱭ ᱛᱟᱵᱚᱱ ᱢᱮᱥᱮ᱾ ᱟᱫᱚ ᱚᱱᱮ ᱚᱱᱠᱟ ᱩᱫᱽᱜᱟᱹᱣ ᱠᱤᱫᱤᱧ ᱠᱷᱟᱱ ᱟᱫᱚᱧ ᱢᱮᱱ ᱠᱮᱫᱟ, ᱴᱷᱤᱠ ᱜᱮᱭᱟ, ᱛᱚᱵᱮᱧ ᱠᱩᱨᱩᱢᱩᱴᱩ ᱞᱮᱜᱟᱭᱮᱫᱟ᱾ ᱟᱫᱚ ᱚᱱᱮ 2014 ᱥᱟᱞ ᱨᱮ ᱱᱚᱣᱟ ᱢᱟᱲᱚᱢ ᱩᱯᱚᱱᱱᱟᱥ ᱨᱮ ᱦᱟᱛ ᱤᱧ ᱞᱟᱜᱟᱣ ᱠᱮᱫᱟ᱾ ᱟᱨ ᱵᱟᱨ ᱯᱮ ᱵᱚᱪᱷᱚᱨ ᱛᱷᱚᱲᱟ ᱛᱷᱚᱲᱟ ᱛᱮ, ᱛᱷᱚᱲᱟ ᱛᱷᱚᱲᱟ ᱛᱮ ᱚᱱᱟᱧ ᱚᱞ ᱥᱟᱹᱛ ᱠᱮᱫᱟ᱾ ᱟᱨ 2016 ᱨᱮ ᱱᱚᱣᱟ ᱫᱚᱧ ᱪᱷᱟᱯᱟ ᱥᱚᱫᱚᱨ ᱠᱮᱫᱟ᱾ ᱟᱨ ᱱᱚᱣᱟ ᱢᱟᱲᱚᱢ ᱩᱯᱚᱱᱱᱟᱥ ᱜᱮ 2018 ᱨᱮᱫᱚ ᱥᱟᱦᱤᱛ ᱟᱠᱟᱫᱮᱢᱤ ᱥᱤᱨᱯᱟᱹ ᱦᱟᱢᱮᱴ ᱠᱮᱫᱟ᱾ ᱱᱚᱝᱠᱟ ᱞᱮᱠᱟᱛᱮ ᱛᱮᱦᱮᱧ ᱥᱟᱱᱛᱷᱟᱞ ᱯᱟᱨᱜᱟᱱᱟ ᱨᱮᱭᱟᱜ ᱱᱚᱣᱟ ᱢᱟᱲᱚᱢ ᱩᱯᱚᱱᱱᱟᱥ ᱫᱚ ᱜᱚᱴᱟ ᱜᱮ ᱯᱟᱥᱱᱟᱣ ᱟᱠᱟᱱᱟ, ᱡᱚᱛᱚ ᱦᱚᱲᱟᱜ ᱢᱚᱪᱟ ᱨᱮᱜᱮ ᱢᱮᱱᱟᱜᱼᱟ, ᱞᱩᱛᱩᱨ ᱨᱮᱜᱮ ᱢᱮᱱᱟᱜᱼᱟ, ᱟᱨ ᱟᱹᱰᱤ ᱜᱮᱠᱚ ᱥᱟᱨᱦᱟᱣ ᱟᱠᱟᱫᱟ᱾ ᱤᱧ ᱢᱟ ᱱᱚᱣᱟ ᱠᱟᱛᱷᱟᱧ ᱵᱟᱰᱟᱭ ᱠᱟᱱ ᱛᱟᱦᱮᱱᱟ, ᱢᱟᱲᱚᱢ ᱟᱹᱰᱤ ᱫᱤᱱ ᱠᱷᱚᱱ ᱮᱢ ᱚᱞᱮᱫ ᱛᱟᱦᱮᱱᱟ, ᱚᱱᱟ ᱮᱛᱚᱦᱚᱵ ᱠᱷᱚᱱ ᱞᱟᱝ ᱜᱟᱞᱢᱟᱨᱟᱜ ᱠᱟᱱ ᱛᱟᱦᱮᱱᱟ᱾ ᱛᱚᱵᱮ ᱛᱮᱦᱮᱧ ᱟᱢ ᱵᱟᱜᱟᱱ ᱨᱮᱭᱟᱜ ᱡᱟᱦᱟᱸ ᱟᱭᱟᱜ ᱵᱟᱥᱟ ᱵᱟᱜᱟᱱ ᱢᱮᱱᱟᱜᱼᱟ, ᱱᱚᱜᱼᱚ ᱱᱚᱝᱠᱟ ᱱᱚᱣᱟ ᱵᱚᱱ ᱧᱮᱞᱟ, ᱱᱚᱣᱟ ᱠᱚᱨᱮ ᱛᱤᱱᱟᱹᱜ ᱢᱟᱹᱱ ᱥᱟᱠᱟᱢ ᱧᱟᱢ ᱟᱠᱟᱫᱼᱟ, ᱱᱚᱣᱟ ᱨᱩᱢ ᱫᱚ, ᱱᱚᱣᱟ ᱵᱟᱠᱷᱚᱞ ᱫᱚ ᱵᱤᱞᱠᱩᱞ ᱱᱚᱣᱟ ᱜᱮ ᱥᱟᱡᱟᱣ ᱟᱠᱟᱱ᱾ ᱱᱚᱰᱮ ᱛᱤᱞᱠᱟᱹ ᱵᱟᱵᱟᱣᱟᱜ ᱪᱤᱱᱦᱟᱹ ᱢᱩᱴᱷᱟᱹᱱ, ᱱᱚᱰᱮ ᱢᱟᱨᱴᱮᱞᱟ ᱴᱟᱣᱟᱨ ᱥᱟᱞᱟᱜ ᱵᱟᱵᱟ ᱥᱤᱫᱩ ᱢᱩᱨᱢᱩᱣᱟᱜ ᱪᱤᱛᱟᱹᱨ, ᱜᱩᱨᱩ ᱜᱚᱢᱠᱮᱭᱟᱜ, ᱥᱟᱹᱫᱷᱩ ᱨᱟᱢᱪᱟᱸᱫᱟᱜ, ᱟᱨ ᱱᱚᱜᱼᱚᱭ ᱡᱟᱦᱟᱸ ᱱᱚᱜᱼᱚᱸᱰᱮ ᱧᱮᱞᱚᱜ ᱠᱟᱱ ᱥᱟᱦᱤᱛᱛᱚ ᱟᱠᱟᱫᱮᱢᱤ ᱡᱟᱦᱟᱸ 2018 ᱨᱮ ᱧᱟᱢ ᱞᱮᱫ ᱥᱤᱨᱯᱟᱹ, ᱡᱚᱛᱚ ᱡᱤᱱᱤᱥ ᱱᱚᱰᱮ ᱜᱮ ᱧᱮᱞᱚᱜ ᱠᱟᱱᱟ᱾ ᱵᱮᱥ ᱛᱮᱢ ᱧᱮᱞ ᱞᱮᱠᱷᱟᱱ ᱟᱹᱰᱤ ᱜᱚᱱᱚᱝ ᱟᱱᱟᱜ ᱱᱚᱰᱮ ᱡᱮᱢᱚᱱ ᱱᱟᱢᱩᱱᱟ ᱧᱮᱞ ᱧᱟᱢᱚᱜ ᱠᱟᱱᱟ᱾ ᱟᱫᱚ ᱟᱥᱚᱠᱟᱭᱛᱮ ᱱᱚᱜᱼᱚᱭ ᱡᱮ ᱢᱩᱪᱟᱹᱫ ᱠᱩᱠᱞᱤ ᱛᱟᱦᱮᱱ ᱠᱟᱱᱟ᱾ ᱟᱪᱪᱷᱟ᱾ ᱥᱟᱱᱛᱟᱲᱤ ᱥᱟᱦᱤᱛᱛᱚ ᱟᱠᱟᱫᱮᱢᱤ ᱢᱟᱲᱚᱢ, ᱡᱟᱦᱟᱸ ᱢᱟᱲᱚᱢ ᱵᱚᱱ ᱢᱮᱛᱟᱜ ᱠᱟᱱᱟ, ᱤᱝᱞᱤᱥ ᱛᱮ ᱱᱚᱣᱟ ᱫᱚ ᱢᱮᱱ ᱠᱮᱭᱟ ᱣᱟᱪᱤᱝ ᱴᱟᱣᱟᱨ, ᱭᱟ ᱢᱟᱹᱲᱠᱟᱹᱭ ᱢᱮᱱ ᱠᱮᱭᱟ᱾ ᱟᱫᱚ ᱱᱚᱣᱟ ᱢᱟᱹᱲᱠᱟᱹᱭ ᱨᱮ, ᱢᱟᱲᱚᱢ ᱨᱮ, ᱢᱟᱲᱚᱢ ᱩᱯᱱᱭᱟᱥ ᱨᱮ ᱪᱮᱫ ᱠᱚ ᱡᱤᱱᱤᱥ, ᱚᱠᱟ ᱠᱚᱨᱮᱱᱟᱜ ᱪᱮᱫ ᱠᱚ ᱡᱤᱱᱤᱥ ᱮᱢ ᱦᱟᱛᱟᱣ ᱟᱠᱟᱫ, ᱱᱚᱣᱟ ᱫᱚ ᱢᱩᱪᱟᱹᱫ ᱵᱟᱰᱟᱭ ᱡᱚᱝ ᱛᱟᱦᱮᱱ ᱠᱟᱱᱟ᱾ ᱠᱤᱱᱛᱩ ᱟᱹᱰᱤ ᱢᱟᱨᱟᱝ ᱦᱟᱸᱜ, ᱟᱹᱰᱤ ᱡᱤᱞᱤᱧ ᱦᱟᱸᱜ ᱵᱷᱤᱰᱤᱭᱳ ᱪᱟᱞᱟᱜ ᱠᱟᱱᱟ᱾ ᱦᱮᱸ᱾ ᱟᱫᱚ ᱚᱱᱟ ᱟᱥᱚᱞ ᱫᱚ ᱱᱚᱜᱼᱚ ᱱᱚᱰᱮ ᱪᱮᱛᱟᱱ ᱨᱮᱜᱮ ᱱᱚᱣᱟᱧ ᱚᱞ ᱟᱠᱟᱫᱟ, ᱥᱟᱱᱛᱟᱞ ᱯᱟᱨᱜᱟᱱᱟ ᱨᱮᱭᱟᱜ ᱦᱩᱥᱱᱟᱹ ᱦᱩᱞᱜᱟᱹᱨᱤᱭᱟᱹ ᱧᱟᱞᱟᱜ ᱡᱩᱰᱟᱹᱥᱤ ᱧᱮᱱᱮᱞ ᱪᱤᱛᱟᱹᱨ᱾ ᱢᱮᱱ ᱨᱮᱭᱟᱜ ᱢᱚᱛᱞᱚᱵ ᱫᱚ ᱥᱟᱱᱛᱟᱞ ᱯᱟᱨᱜᱟᱱᱟ ᱨᱮᱭᱟᱜ ᱩᱱ ᱡᱚᱠᱷᱮᱡ ᱨᱮᱭᱟᱜ ᱡᱟᱦᱟᱸ ᱚᱵᱚᱥᱛᱟ ᱤᱧᱟᱹᱜ ᱢᱮᱫ ᱛᱮᱧ ᱧᱮᱞ ᱞᱮᱫᱟ, ᱟᱫᱚ ᱟᱵᱚ ᱦᱚᱲ ᱦᱚᱯᱚᱱᱟᱜ ᱪᱮᱫ ᱞᱮᱠᱟ ᱟᱵᱚᱣᱟᱜ ᱚᱵᱚᱥᱛᱟ᱾ ᱟᱫᱚ ᱱᱚᱰᱮ ᱫᱚ ᱢᱟᱨᱟᱝ ᱠᱟᱹᱢᱤ ᱫᱚ ᱫᱤᱥᱚᱢ ᱥᱟᱹᱫᱷᱤᱱ ᱛᱟᱭᱚᱢ ᱫᱚ ᱵᱟᱨᱭᱟ ᱜᱮ ᱱᱚᱰᱮ ᱧᱮᱞ ᱧᱟᱢ ᱞᱮᱫᱟ᱾ ᱢᱤᱫᱴᱮᱱ ᱫᱚ ᱢᱟᱥᱟᱱᱡᱳᱨ ᱰᱮᱢ ᱟᱨ ᱫᱚᱥᱟᱨ ᱫᱚ ᱪᱤᱛᱨᱚᱧᱡᱚᱱ ᱨᱮᱞ ᱠᱟᱨᱠᱷᱟᱱᱟ᱾ ᱱᱚᱣᱟ ᱜᱮ ᱵᱷᱟᱨᱚᱛ ᱥᱚᱨᱠᱟᱨᱟᱜ ᱞᱟᱹᱴᱩ ᱯᱚᱱᱛᱷᱟ ᱚᱱᱟ ᱥᱟᱹᱫᱷᱤᱱ ᱫᱤᱥᱚᱢ ᱨᱮᱫᱚ ᱦᱩᱭ ᱞᱮᱱᱟ ᱟᱵᱚ ᱥᱟᱱᱛᱟᱞ ᱯᱟᱨᱜᱟᱱᱟ ᱨᱮ᱾ ᱟᱨ ᱚᱱᱟ ᱠᱷᱟᱱ ᱛᱮ ᱛᱤᱱᱟᱹᱜ ᱦᱚᱲ ᱱᱚᱰᱮ ᱠᱚ ᱰᱚᱦᱴᱟᱭᱮᱱᱟ, ᱟᱫᱚ ᱩᱱᱠᱩ ᱠᱚᱣᱟᱜ ᱜᱮ ᱚᱱᱟ ᱫᱩᱠ ᱦᱟᱨᱠᱮᱛ ᱥᱟᱥᱮᱛ ᱠᱚᱥᱴᱚ ᱱᱚᱣᱟ ᱨᱮ ᱦᱟᱹᱨ ᱥᱟᱢᱴᱟᱣ ᱨᱮᱭᱟᱜ ᱱᱟᱥᱮᱱᱟᱜ ᱤᱧ ᱠᱩᱨᱩᱢᱩᱴᱩ ᱟᱠᱟᱫᱟ᱾ ᱟᱨ ᱥᱟᱶᱛᱮ ᱢᱤᱫᱴᱮᱱ ᱟᱛᱳ ᱯᱚᱨᱤᱵᱮᱥ ᱨᱮᱭᱟᱜ ᱟᱵᱚᱣᱟᱜ ᱡᱮᱭᱥᱮ ᱵᱟᱨᱭᱟ ᱠᱚᱲᱟ ᱛᱟᱞᱟᱨᱮ ᱱᱚᱣᱟ ᱨᱮᱭᱟᱜ ᱜᱟᱯᱟᱞ ᱢᱟᱨᱟᱣ ᱟᱨ ᱤᱭᱟᱹ ᱫᱚ ᱞᱮᱛᱟᱲ ᱟᱠᱟᱱᱟ᱾ ᱚᱱᱟ ᱥᱟᱶᱛᱮ ᱟᱵᱚᱣᱟᱜ ᱟᱛᱳ ᱫᱤᱥᱚᱢ ᱨᱮᱭᱟᱜ ᱟᱹᱨᱤᱪᱟᱹᱞᱤ, ᱥᱮᱨᱣᱟ, ᱚᱱᱟ ᱠᱚ ᱥᱮᱞᱮᱫ ᱛᱮ ᱱᱚᱣᱟ ᱢᱟᱲᱚᱢ ᱜᱟᱢᱟᱢ ᱫᱚ ᱜᱟᱵᱟᱣ ᱟᱠᱟᱱᱟ᱾ ᱟᱹᱰᱤ ᱱᱟᱯᱟᱭ ᱠᱟᱛᱷᱟ᱾ ᱟᱨ ᱢᱤᱫᱴᱮᱱ ᱞᱟᱝ ᱪᱟᱨᱪᱟᱭᱮᱫ ᱠᱟᱱᱟ ᱢᱟᱲᱚᱢ ᱚᱞᱚᱜ ᱵᱟᱠᱷᱨᱟ ᱨᱮᱜᱮ, ᱱᱚᱰᱮᱱ ᱠᱚ ᱛᱤᱱᱟᱹᱜ ᱢᱟᱨᱮ MLA, MP ᱠᱚ ᱛᱟᱦᱮᱸ ᱠᱟᱱᱟ, ᱩᱱᱠᱩᱣᱟᱜ ᱠᱟᱛᱷᱟ ᱥᱮ ᱱᱚᱣᱟ ᱨᱮᱢ ᱚᱞ ᱞᱮᱫᱟ ᱥᱮ ᱪᱮᱫ? ᱦᱮᱸ, ᱚᱱᱟ ᱢᱟ ᱢᱮᱱᱟᱜ ᱜᱮ᱾ ᱟᱪᱪᱷᱟ᱾ ᱚᱱᱟᱨᱮ ᱛᱤᱱᱟᱹᱜ ᱩᱱ ᱡᱚᱠᱷᱟᱡ ᱮᱱᱛᱮ ᱫᱤᱥᱚᱢ ᱤᱭᱟᱹ ᱛᱟᱭᱚᱢ ᱱᱚᱣᱟ ᱟᱵᱚ ᱥᱟᱱᱛᱟᱞ ᱯᱟᱨᱜᱟᱱᱟ ᱨᱮ ᱛᱤᱱᱟᱹᱜ MLA ᱟᱨ ᱵᱤᱫᱷᱟᱭᱚᱠ ᱟᱨ ᱮᱢᱯᱤ ᱠᱚ ᱦᱩᱭ ᱟᱠᱟᱱᱟ, ᱩᱱᱠᱩ ᱠᱚᱣᱟᱜ ᱪᱮᱫ ᱞᱮᱠᱟ ᱱᱚᱣᱟ ᱨᱮ ᱡᱳᱜᱽᱫᱟᱱ ᱛᱟᱦᱮᱸ ᱠᱟᱱᱟ, ᱡᱚᱛᱚ ᱦᱚᱲᱟᱜ ᱜᱮ ᱪᱟᱨᱪᱟ ᱫᱚ᱾ ᱟᱨ ᱥᱟᱶᱛᱮ ᱟᱵᱚᱨᱮᱱ ᱫᱤᱥᱚᱢ ᱜᱩᱨᱩ ᱥᱤᱵᱩ ᱥᱚᱨᱮᱱᱟᱜ ᱦᱚᱸ ᱱᱚᱣᱟ ᱨᱮ ᱤᱧ ᱥᱟᱵ ᱨᱟᱠᱟᱵ ᱟᱠᱟᱫᱟ᱾ ᱟᱪᱪᱷᱟ᱾ ᱦᱮᱸ, ᱡᱚᱛᱚ ᱜᱮ ᱢᱮᱱᱟᱜ ᱠᱚᱣᱟ᱾ ᱛᱚ, ᱟᱹᱰᱤ ᱢᱚᱡᱽ ᱠᱟᱛᱷᱟ ᱵᱚᱱ ᱵᱟᱰᱟᱭ ᱠᱮᱫᱟ᱾ ᱢᱟᱞᱚᱛ ᱢᱤᱫ ᱫᱚᱢ ᱯᱟᱲᱦᱟᱣ ᱫᱚᱨᱠᱟᱨ ᱠᱟᱱᱟ᱾ ᱵᱟᱨᱭᱟ ᱥᱚᱝᱥᱠᱚᱨᱚᱱ ᱟᱥᱚᱠᱟᱭᱛᱮ ᱡᱟᱦᱟᱸ ᱚᱞᱪᱤᱠᱤ ᱛᱮ ᱥᱚᱝᱥᱠᱚᱨᱚᱱ ᱮ ᱪᱷᱟᱯᱟ ᱞᱮᱫ ᱦᱚᱪᱚ ᱞᱮᱫ, ᱚᱱᱟ ᱨᱮᱜᱮ ᱮᱣᱟᱨᱰ ᱫᱚᱭ ᱧᱟᱢ ᱟᱠᱟᱫᱼᱟ᱾ ᱟᱨ ᱢᱤᱫᱴᱮᱡ ᱢᱩᱪᱟᱹᱫ ᱨᱮᱧ ᱞᱟᱹᱭᱟ, ᱚᱱᱟ ᱫᱟᱹᱢᱤᱱ ᱯᱤᱭᱳ, ᱟᱫᱚ ᱚᱱᱟ ᱴᱷᱤᱠ ᱯᱤᱭᱳ ᱛᱤᱱᱟᱹᱜ ᱜᱟᱱ ᱱᱚᱰᱮ ᱧᱮᱞᱚᱜ ᱠᱟᱱ, ᱟᱹᱰᱤ ᱜᱟᱱ ᱮ ᱜᱟᱞᱢᱟᱨᱟᱣᱮᱫ ᱠᱟᱱᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱᱟ᱾ ᱟᱨᱦᱚᱸ ᱥᱟᱹᱜᱩᱱ ᱫᱟᱨᱟᱢ ᱛᱟᱦᱮᱱᱟ ᱮᱴᱟᱜ ᱵᱷᱤᱰᱤᱭᱳ ᱨᱮ᱾ ᱱᱩᱱᱟᱹᱜ ᱢᱟᱨᱟᱝ ᱚᱱᱚᱞᱤᱭᱟᱹ, ᱱᱩᱱᱟᱹᱜ ᱜᱟᱹᱠᱷᱩᱲᱤᱭᱟᱹ, ᱱᱟᱢ ᱡᱟᱹᱫᱤ ᱚᱱᱚᱞᱤᱭᱟᱹ ᱥᱭᱟᱢ ᱵᱮᱥᱨᱟ ᱡᱤᱣᱤ ᱨᱟᱲᱮ, ᱡᱟᱦᱟᱸᱭ ᱫᱚ ᱥᱭᱟᱢ ᱥᱩᱱᱫᱚᱨ ᱵᱮᱥᱨᱟ ᱟᱥᱚᱞ ᱧᱩᱛᱩᱢ ᱛᱟᱭ ᱫᱚ, ᱟᱹᱰᱤ ᱜᱟᱱ ᱫᱟᱢ ᱨᱮᱱᱟᱜ ᱠᱟᱛᱷᱟ ᱱᱩᱭ ᱴᱷᱮᱱ ᱵᱚᱱ ᱵᱟᱰᱟᱭ ᱫᱟᱲᱮᱭᱟᱜᱼᱟ᱾ ᱟᱫᱚ ᱱᱤᱛ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱡᱚᱦᱟᱨ, ᱡᱚᱦᱟᱨ ᱡᱟᱱᱟᱢ ᱫᱤᱥᱚᱢ᱾ ᱤᱧ ᱢᱟᱱᱪᱟᱱ ᱦᱟᱸᱥᱫᱟ ᱢᱟᱯᱟᱱ ᱥᱮᱫ ᱠᱷᱚᱱ ᱱᱩᱠᱩ ᱜᱷᱟᱨᱚᱸᱡᱽ, ᱟᱵᱚ ᱚᱱᱚᱞᱤᱭᱟᱹ ᱯᱟᱦᱴᱟ ᱥᱩᱞᱩᱠ ᱟᱨ ᱱᱤᱨᱟᱹᱭ ᱵᱚᱱ ᱛᱟᱦᱮᱱ᱾ ᱦᱤᱡᱩᱜ ᱠᱟᱱ ᱫᱤᱱ ᱦᱚᱸ ᱥᱟᱱᱛᱟᱞ ᱯᱟᱨᱜᱟᱱᱟ ᱨᱮ ᱥᱮ ᱥᱟᱶᱦᱮᱫ, ᱥᱟᱱᱛᱟᱲᱤ ᱥᱟᱶᱦᱮᱫ ᱨᱮᱭᱟᱜ ᱯᱟᱦᱴᱟ ᱨᱮ ᱱᱚᱣᱟ ᱥᱟᱶᱦᱮᱫ ᱡᱤᱣᱤ ᱫᱚ ᱵᱚᱱ ᱦᱟᱢᱮᱴ ᱢᱟ ᱟᱨ ᱡᱤᱭᱟᱹᱲ ᱛᱟᱦᱮᱱ ᱢᱟ᱾ ᱡᱚᱦᱟᱨ, ᱡᱟᱱᱟᱢ ᱫᱤᱥᱚᱢ᱾